ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱢᱤᱫᱴᱟᱝ ᱱᱟᱣᱟ ᱵᱷᱤᱰᱤᱭᱳ ᱠᱟᱛᱮ, ᱱᱚᱰᱮ ᱦᱚᱸ ᱢᱤᱫᱴᱟᱝ ᱱᱟᱣᱟ ᱵᱤᱜᱽᱜᱚᱯᱛᱤ ᱥᱮ ᱱᱳᱴᱤᱥ ᱠᱟᱱᱟ, ᱡᱟᱦᱟᱸ ᱫᱚ ᱱᱚᱰᱮ ᱯᱮ ᱧᱮᱞ ᱫᱟᱲᱮᱭᱟᱜ ᱠᱟᱱᱟ, ᱡᱟᱦᱟᱸ ᱫᱚ ᱩᱪᱷᱟᱹᱱ ᱟᱠᱟᱫᱟᱭ ᱡᱮ The West Bengal Central School Service Commission Acharya Sadan. ᱦᱮᱸ, ᱟᱨ ᱱᱚᱣᱟ ᱫᱚ ᱴᱷᱤᱠᱟᱹᱱᱟ ᱠᱟᱱᱟ᱾ ᱱᱳᱴᱤᱥ ᱪᱮᱫ ᱞᱮᱫᱟ, ᱢᱮᱢᱳ ᱱᱟᱢᱵᱟᱨ ᱢᱮᱱᱟᱜ ᱟᱠᱟᱫᱟ ᱱᱚᱣᱟ, ᱟᱨ ᱱᱚᱣᱟ ᱫᱚᱵᱚᱱ ᱧᱮᱞ ᱫᱟᱲᱮᱭᱟᱜ ᱠᱟᱱᱟ ᱡᱮ ᱛᱤᱥ ᱱᱚᱣᱟ ᱱᱳᱴᱤᱥ ᱯᱟᱵᱽᱞᱤᱥ ᱠᱟᱱᱟ, ᱦᱮᱸ ᱥᱮ᱾ ᱛᱚ ᱱᱚᱣᱟ ᱱᱚᱝᱠᱟ ᱛᱮᱵᱚᱱ ᱧᱮᱞ ᱫᱟᱲᱮᱭᱟᱜ ᱠᱟᱱᱟ ᱡᱮ 30/8/2025 ᱨᱮ ᱱᱚᱣᱟ ᱱᱳᱴᱤᱥ ᱯᱟᱵᱽᱞᱤᱥ ᱠᱟᱱᱟ, ᱮᱵᱚᱝ ᱱᱚᱣᱟ ᱯᱟᱵᱽᱞᱤᱥ ᱱᱳᱴᱤᱥ ᱪᱮᱫ ᱠᱟᱱᱟ ᱵᱟᱝ ᱪᱮᱫ ᱵᱟᱠᱷᱨᱟ ᱛᱮ ᱡᱮ ᱥᱠᱩᱞ ᱥᱟᱨᱵᱷᱤᱥ ᱠᱚᱢᱤᱥᱚᱱ ᱱᱚᱣᱟ ᱱᱳᱴᱤᱥ ᱮ ᱯᱟᱵᱽᱞᱤᱥ ᱟᱠᱟᱫᱟ᱾ ᱱᱚᱣᱟ ᱞᱮᱠᱟᱛᱮ ᱵᱚᱱ ᱧᱮᱞᱟ, Order of the Honourable Supreme Court, India, date 28/8, in the matter of SLPC. ᱛᱟᱨᱯᱚᱨ ᱚᱸᱰᱮ ᱡᱚᱛᱚ ᱠᱤᱪᱷᱩ ᱜᱮ ᱢᱮᱱᱟᱜ ᱟᱠᱟᱫᱟ, ᱢᱮᱱᱥᱮᱱ ᱟᱠᱟᱫᱟ ᱠᱚ, ᱡᱟᱦᱟᱸ ᱫᱚ ᱥᱩᱯᱨᱤᱢ ᱠᱳᱨᱴ ᱨᱮᱱᱟᱜ ᱨᱟᱭ, ᱦᱮᱸ, ᱮᱵᱚᱝ ᱚᱱᱟ ᱞᱮᱠᱟᱛᱮ ᱚᱸᱰᱮ ᱯᱩᱨᱟᱹᱭ ᱢᱮᱱᱥᱮᱱ ᱟᱠᱟᱫᱟ ᱠᱚ, Candidate mentioned in the list 1 is attached below, who were selected, whose selection has been set aside by the Honorable High Court and confirmed by the Honorable Supreme Court, is hereby published in the official website in West Bengal Central School Service Commission by the order, ᱪᱮᱫ ᱞᱟᱹᱭᱫᱟ, order to place the list of such tainted candidate in public domain. ᱡᱟᱦᱟᱸ ᱫᱚ ᱦᱩᱭᱩᱜ ᱠᱟᱱᱟ ᱡᱮ 26,000 ᱠᱚᱣᱟᱜ ᱡᱟᱦᱟᱸ ᱪᱟᱹᱠᱨᱤ ᱪᱟᱞᱟᱣ ᱞᱮᱱᱟ, ᱟᱵᱚ ᱵᱚᱱ ᱧᱮᱞ ᱠᱮᱫᱟ 3 ᱮᱯᱨᱤᱞ, ᱩᱱᱠᱩ ᱵᱟᱠᱷᱨᱟ ᱛᱮᱜᱮ ᱱᱚᱣᱟ ᱱᱳᱴᱤᱥ ᱡᱟᱹᱨᱤ ᱠᱟᱱᱟ, ᱡᱟᱦᱟᱸ ᱫᱚ ᱠᱚᱛᱚᱠ ᱜᱩᱞᱳ ᱡᱟᱦᱟᱸ ᱵᱚᱱ ᱞᱟᱹᱭᱮᱫ ᱠᱟᱱᱟ ᱡᱳᱜᱽᱜᱚ ᱥᱤᱠᱠᱷᱚᱠ ᱮᱵᱚᱝ ᱚᱡᱳᱜᱽᱜᱚ ᱥᱤᱠᱠᱷᱚᱠ, ᱡᱟᱦᱟᱸ ᱨᱮᱱᱟᱜ ᱵᱤᱛᱚᱨᱠᱚ ᱥᱮ ᱛᱚᱨᱠᱚ ᱡᱟᱦᱟᱸ ᱫᱚ ᱮᱠᱷᱚᱱᱳ ᱪᱟᱞᱟᱜ ᱠᱟᱱ ᱜᱮᱭᱟ, ᱟᱹᱣᱨᱤ ᱥᱚᱢᱟᱫᱷᱟᱱᱚᱜᱼᱟ᱾ ᱛᱚ ᱚᱱᱟ ᱞᱮᱠᱟᱛᱮ ᱡᱟᱦᱟᱸ ᱫᱚ 28 ᱛᱟᱹᱨᱤᱠᱷ, 28/5 ᱡᱟᱦᱟᱸ ᱦᱤᱞᱳᱜ ᱥᱩᱯᱨᱤᱢ ᱠᱳᱨᱴ ᱨᱮ ᱡᱟᱦᱟᱸ ᱨᱟᱭ ᱮᱢ ᱞᱮᱫ ᱛᱟᱦᱮᱸ ᱠᱟᱱᱟ ᱡᱮ ᱚᱠᱚᱭ ᱠᱚ ᱡᱳᱜᱽᱜᱚ ᱚᱡᱳᱜᱽᱜᱚ ᱠᱟᱱᱟ ᱠᱚ, ᱩᱱᱠᱩ ᱞᱤᱥᱴ ᱯᱟᱵᱽᱞᱤᱥ ᱦᱩᱭᱩᱜ ᱛᱟᱭᱟ ᱥᱠᱩᱞ ᱥᱟᱨᱵᱷᱤᱥ ᱠᱚᱢᱤᱥᱚᱱ᱾ ᱚᱱᱟ ᱞᱮᱠᱟᱛᱮ ᱱᱚᱣᱟ ᱵᱤᱜᱽᱜᱚᱯᱛᱤ ᱛᱟᱞᱟ ᱛᱮᱜᱮ ᱵᱟᱰᱟᱭ ᱧᱟᱢᱚᱜ ᱠᱟᱱᱟ ᱡᱮ ᱵᱟᱝᱢᱟ ᱡᱮ 30/8/2025 ᱨᱮ ᱡᱟᱦᱟᱸ ᱫᱚ ᱱᱚᱣᱟ ᱞᱤᱥᱴ ᱠᱤᱱᱛᱩ ᱯᱟᱵᱽᱞᱤᱥ ᱠᱟᱫᱟᱭ᱾ ᱚᱱᱟ ᱞᱮᱠᱟᱛᱮ ᱡᱩᱫᱤ ᱵᱚᱱ ᱧᱮᱞᱟ ᱞᱟᱛᱟᱨ ᱨᱮ ᱡᱟᱦᱟᱸ ᱱᱚᱣᱟ ᱥᱟᱶ ᱛᱮᱜᱮ ᱢᱮᱱᱟᱜ ᱟᱠᱟᱫᱟ, ᱡᱮ ᱱᱚᱰᱮ ᱵᱚᱱ ᱧᱮᱞ ᱫᱟᱲᱮᱭᱟᱜ ᱠᱟᱱᱟ ᱱᱚᱰᱮ ᱥᱤᱨᱤᱭᱟᱞ ᱱᱟᱢᱵᱟᱨ, ᱨᱳᱞ ᱱᱟᱢᱵᱟᱨ, ᱦᱮᱸ ᱥᱮ, ᱥᱤᱨᱤᱭᱟᱞ ᱱᱟᱢᱵᱟᱨ, ᱨᱳᱞ ᱱᱟᱢᱵᱟᱨ, ᱧᱩᱛᱩᱢ, ᱥᱤᱨᱤᱭᱟᱞ ᱱᱟᱢᱵᱟᱨ, ᱨᱳᱞ ᱱᱟᱢᱵᱟᱨ, ᱧᱩᱛᱩᱢ᱾ ᱛᱚ ᱱᱚᱣᱟ ᱞᱮᱠᱟᱛᱮ ᱛᱤᱱᱟᱹᱜ ᱜᱟᱱ ᱠᱮᱱᱰᱤᱰᱮᱴ ᱢᱟᱱᱮ ᱚᱡᱳᱜᱽᱜᱚ ᱠᱟᱱᱟ ᱠᱚ, ᱥᱮ ᱡᱟᱦᱟᱸ ᱫᱚ ᱚᱱᱠᱟᱱᱟᱜ ᱡᱟᱹᱞᱤᱭᱟᱹᱛᱤ ᱥᱮ ᱫᱩᱨᱱᱤᱛᱤ ᱥᱟᱶᱛᱮ ᱡᱩᱠᱛᱚ ᱢᱮᱱᱟᱜ ᱟᱠᱟᱫ ᱠᱚᱣᱟ, ᱢᱮᱱᱫᱚ ᱴᱮᱱᱴᱮᱰ ᱡᱟᱦᱟᱸᱭ ᱠᱚ ᱢᱮᱛᱟ ᱠᱚ ᱠᱟᱱᱟ, ᱥᱮ ᱩᱱᱠᱩᱣᱟᱜ ᱱᱚᱰᱮ ᱠᱚᱛᱚᱠ ᱜᱩᱞᱟᱹ ᱧᱩᱛᱩᱢ ᱵᱟ ᱛᱤᱱᱟᱹᱜ ᱢᱮᱱᱟᱜ ᱟᱠᱟᱫᱟ, ᱮᱵᱚᱝ ᱩᱱᱠᱩ ᱫᱚ ᱚᱱᱟ ᱞᱮᱠᱟ ᱛᱮᱠᱚ ᱞᱮᱠᱷᱟᱜ ᱠᱟᱱᱟ, ᱦᱮᱸ ᱥᱮ᱾ ᱡᱟᱨ ᱡᱚᱱᱱᱚ ᱥᱚᱨᱠᱟᱨ ᱱᱤᱭᱟᱹ ᱢᱟᱲᱟᱝ ᱨᱮ ᱡᱩᱫᱤ ᱪᱤᱠᱟᱹ ᱠᱮᱭᱟᱭ, ᱱᱚᱣᱟ ᱯᱨᱚᱠᱟᱥ ᱠᱮᱭᱟ, ᱡᱟᱦᱟᱸ ᱫᱚ 26,000 ᱪᱟᱹᱠᱨᱤ, ᱠᱤᱱᱛᱩ ᱥᱩᱯᱨᱤᱢ ᱠᱳᱨᱴ ᱵᱟᱭ ᱪᱤᱠᱟᱹ ᱠᱮᱭᱟ, ᱵᱟᱹᱛᱤᱞ ᱫᱟᱲᱮ ᱠᱮᱭᱟ, ᱦᱮᱸ ᱥᱮ᱾ ᱱᱟᱣᱟ ᱠᱟᱨ ᱛᱮ ᱵᱟᱝ ᱦᱩᱭ ᱠᱚᱜᱼᱟ, ᱛᱚᱠᱷᱚᱱ ᱡᱩᱫᱤ ᱩᱱᱤ ᱵᱟᱪᱷᱟᱣ ᱠᱮᱠᱚᱣᱟᱭ ᱡᱮ ᱱᱩᱠᱩ ᱠᱟᱱᱟ ᱠᱚ ᱚᱡᱳᱜᱽᱜᱚ ᱟᱨ ᱱᱩᱠᱩ ᱫᱚ ᱠᱟᱱᱟ ᱠᱚ ᱡᱳᱜᱽᱜᱚ, ᱮᱸᱰᱮᱠᱷᱟᱱ ᱱᱩᱠᱩ ᱡᱟᱦᱟᱸ ᱠᱚᱣᱟᱜ ᱡᱮ ᱥᱟᱱᱟᱢ ᱠᱚᱣᱟᱜ ᱡᱩᱫᱤ ᱪᱟᱹᱠᱨᱤ ᱪᱟᱞᱟᱣ ᱟᱠᱟᱱ ᱛᱟᱠᱚᱣᱟ, ᱡᱟᱦᱟᱸ ᱫᱚ ᱩᱱ ᱫᱚ ᱵᱟᱝ ᱪᱟᱞᱟᱣ ᱠᱚᱜᱼᱟ, ᱱᱩᱠᱩ ᱡᱟᱦᱟᱸ ᱚᱱᱟ ᱚᱵᱚᱥᱛᱷᱟ ᱵᱟᱝ ᱦᱩᱭ ᱠᱚᱜ ᱛᱟᱠᱚᱣᱟ, ᱦᱮᱸ ᱥᱮ᱾ ᱛᱚ ᱱᱚᱰᱮ ᱡᱟᱦᱟᱸ ᱞᱤᱥᱴ ᱱᱚᱰᱮ ᱠᱤᱱᱛᱩ ᱧᱮᱞ ᱛᱟᱵᱚᱱ ᱯᱮ, ᱯᱨᱚᱛᱷᱚᱢ ᱞᱤᱥᱴ ᱡᱟᱦᱟᱸ ᱫᱚ ᱱᱚᱛᱮ ᱢᱮᱱᱟᱜ ᱠᱟᱱᱟ, ᱱᱚᱰᱮ ᱫᱚ 56, ᱛᱟᱨᱯᱚᱨᱮ ᱟᱨᱚ ᱱᱚᱝᱠᱟ ᱞᱮᱠᱟᱛᱮ ᱡᱩᱫᱤ ᱵᱚᱱ ᱧᱮᱞᱟ ᱯᱩᱨᱟᱹ ᱟᱨᱠᱤ ᱱᱚᱰᱮ ᱛᱤᱱᱟᱹᱜ ᱵᱚᱱ ᱞᱤᱥᱴ ᱨᱮ ᱧᱩᱛᱩᱢ ᱢᱮᱱᱟᱜ ᱟᱠᱟᱫᱟ, ᱚᱱᱟ ᱧᱮᱞ ᱞᱮᱠᱷᱟᱱ ᱯᱮ ᱵᱩᱡᱷᱟᱹᱣ ᱫᱟᱲᱮᱭᱟᱜᱼᱟ᱾ ᱚᱱᱟ ᱞᱮᱠᱟᱛᱮ ᱞᱟᱛᱟᱨ ᱥᱮᱫ ᱡᱩᱫᱤ ᱵᱚᱱ ᱧᱮᱞᱟ, ᱡᱟᱦᱟᱸ ᱫᱚ ᱢᱤᱫᱴᱟᱝ ᱟᱹᱰᱤ ᱟᱭᱢᱟ ᱯᱮᱡᱽ ᱱᱚᱰᱮ ᱢᱮᱱᱟᱜ ᱟᱠᱟᱫᱟ, ᱚᱱᱟ ᱞᱮᱠᱟᱛᱮ ᱱᱚᱰᱮ ᱛᱤᱱᱟᱹᱜ ᱦᱚᱲ ᱠᱚ ᱞᱮᱠᱷᱟᱜ ᱠᱟᱱᱟ ᱡᱮ ᱡᱳᱜᱽᱜᱚ ᱚᱡᱳᱜᱽᱜᱚ ᱞᱤᱥᱴ ᱠᱟᱱᱟ, ᱦᱮᱸ ᱥᱮ᱾ ᱛᱚ ᱚᱸᱰᱮ ᱧᱮᱞ ᱫᱟᱯᱮ ᱛᱤᱱᱟᱹᱜ ᱜᱟᱱ ᱢᱮᱱᱟᱜ ᱟᱠᱟᱫᱟ᱾ ᱛᱚ ᱱᱚᱰᱮ ᱪᱟᱞᱟᱜ ᱠᱟᱱᱟ, ᱪᱟᱞᱟᱜ ᱠᱟᱱᱟ, ᱡᱟᱦᱟᱸ ᱫᱚ ᱱᱚᱰᱮ ᱥᱮᱥ ᱠᱟᱱᱟ, ᱦᱮᱸ ᱥᱮ᱾ ᱥᱮᱥ ᱵᱚᱞᱛᱮ ᱱᱚᱰᱮ ᱜᱮ ᱥᱤᱨᱤᱭᱟᱞ ᱱᱟᱢᱵᱟᱨ ᱡᱟᱦᱟᱸ ᱫᱚ 1804᱾ ᱛᱟᱦᱞᱮ ᱱᱚᱣᱟ 1804 ᱜᱮ ᱢᱮᱱᱫᱚ ᱡᱟᱦᱟᱸ ᱫᱚ ᱚᱡᱳᱜᱽᱜᱚ ᱢᱮᱱᱛᱮ, ᱱᱚᱣᱟ ᱨᱳᱞ ᱱᱟᱢᱵᱟᱨ, ᱱᱚᱣᱟ ᱥᱤᱨᱤᱭᱟᱞ ᱱᱟᱢᱵᱟᱨ, ᱱᱚᱣᱟ ᱨᱳᱞ ᱱᱟᱢᱵᱟᱨ ᱟᱨ ᱱᱚᱣᱟ ᱧᱩᱛᱩᱢ ᱠᱟᱱᱟ, ᱡᱟᱦᱟᱸ ᱫᱚ ᱱᱩᱠᱩ ᱡᱚᱛᱚ ᱜᱩᱞᱟᱹ ᱧᱩᱛᱩᱢ ᱠᱟᱱᱟ, ᱱᱩᱠᱩ ᱫᱚ ᱡᱟᱦᱟᱸ ᱫᱚ ᱴᱮᱱᱴᱮᱰ ᱫᱚ ᱪᱤᱱᱦᱤᱛᱚ ᱮᱵᱚᱝ ᱚᱡᱳᱜᱽᱜᱚ ᱥᱤᱠᱠᱷᱚᱠᱟᱜ ᱞᱤᱥᱴ ᱠᱟᱱᱟ᱾ ᱛᱚ ᱡᱟᱭᱦᱳᱠ ᱠᱟᱱᱟ, ᱢᱤᱫᱴᱟᱝ ᱫᱩᱠ ᱟᱱᱟᱜ ᱠᱟᱛᱷᱟ ᱡᱮ ᱡᱟᱭᱦᱳᱠ ᱠᱟᱱᱟ, ᱡᱟᱦᱟᱸ ᱫᱚ ᱱᱩᱠᱩ ᱵᱚᱧᱪᱤᱛᱚ ᱡᱟᱦᱟᱸ ᱫᱚ ᱢᱟᱪᱮᱫ ᱥᱮ ᱥᱤᱠᱠᱷᱚᱠ ᱥᱤᱠᱠᱷᱤᱠᱟ, ᱡᱮ ᱡᱟᱦᱟᱸ ᱩᱱᱠᱩᱣᱟᱜ ᱫᱟᱹᱵᱤ ᱛᱟᱦᱮᱸ ᱠᱟᱱᱟ ᱯᱳᱭᱞᱳ ᱠᱷᱚᱱᱟᱜ ᱜᱮ ᱡᱮ ᱟᱠᱚᱣᱟᱜ ᱱᱚᱣᱟ ᱞᱤᱥᱴ ᱯᱨᱚᱠᱟᱥᱚᱜᱼᱟ, ᱡᱮ ᱚᱠᱚᱭ ᱚᱡᱳᱜᱽᱜᱚ ᱟᱨ ᱚᱠᱚᱭ ᱡᱳᱜᱽᱜᱚ ᱠᱟᱱᱟ ᱠᱚ, ᱵᱟᱱᱟ ᱦᱚᱲᱟᱜ ᱞᱤᱥᱴ ᱯᱨᱚᱠᱟᱥ ᱨᱮᱱᱟᱜ ᱠᱟᱛᱷᱟ ᱵᱟᱨ ᱵᱟᱨ ᱠᱚ ᱫᱟᱹᱵᱤ ᱞᱮᱫ ᱠᱟᱱᱟ ᱮᱵᱚᱝ ᱥᱩᱯᱨᱤᱢ ᱠᱳᱨᱴ ᱞᱮᱠᱟᱛᱮ ᱨᱤᱵᱷᱤᱭᱩ ᱯᱤᱴᱤᱥᱮᱱ ᱮᱵᱚᱝ ᱡᱟᱦᱟᱸ ᱠᱚᱠᱚ ᱟᱭᱤᱱᱤ ᱯᱨᱚᱠᱨᱤᱭᱟ, ᱠᱤᱱᱛᱩ ᱚᱱᱟ ᱯᱨᱚᱥᱮᱥ ᱛᱮᱠᱚ ᱛᱟᱲᱟᱢ ᱟᱠᱟᱫᱟ᱾ ᱮᱵᱚᱝ ᱱᱤᱛᱚᱜ ᱡᱟᱦᱟᱸ ᱱᱚᱰᱮ ᱨᱟᱡᱽᱡᱚ ᱥᱚᱨᱠᱟᱨ ᱡᱟᱦᱟᱸ ᱫᱚ ᱵᱟᱭ ᱯᱟᱵᱽᱞᱤᱥ ᱮᱫ ᱛᱟᱦᱮᱸ ᱠᱟᱱᱟ, ᱱᱤᱛᱚᱜ ᱠᱤᱱᱛᱩ ᱚᱱᱟ ᱯᱟᱵᱽᱞᱤᱥ ᱛᱮ ᱵᱚᱦᱲᱮ ᱠᱟᱱᱟᱭ, ᱦᱮᱸ ᱥᱮ, ᱡᱟᱦᱟᱸ ᱫᱚ ᱱᱤᱭᱚᱢ ᱠᱟᱹᱱᱩᱱ, ᱡᱟᱦᱟᱸ ᱫᱚ ᱟᱭᱤᱱᱤ ᱫᱟᱨᱟᱭ ᱛᱮ ᱱᱚᱣᱟ ᱫᱚ ᱥᱚᱢᱵᱷᱚᱵ ᱦᱩᱭ ᱠᱟᱱᱟ᱾ ᱡᱟᱭᱦᱳᱠ ᱠᱟᱱᱟ, ᱫᱚ ᱮᱨᱯᱚᱨᱮ ᱵᱚᱱ ᱧᱮᱞᱟ ᱡᱮ ᱱᱩᱠᱩ ᱡᱟᱦᱟᱸᱭ ᱪᱟᱹᱠᱨᱤ ᱪᱟᱞᱟᱣ ᱟᱠᱟᱱ ᱛᱟᱠᱚᱣᱟ, ᱡᱮ ᱩᱱᱠᱩᱣᱟᱜ ᱪᱟᱹᱠᱨᱤ ᱫᱚ ᱚᱠᱟ ᱞᱮᱠᱟᱛᱮ ᱨᱩᱣᱟᱹᱲ ᱠᱟᱱᱟ ᱥᱮ ᱵᱟᱝ ᱨᱩᱣᱟᱹᱲ ᱠᱟᱱᱟ, ᱚᱱᱟ ᱫᱚ ᱛᱟᱭᱚᱢ ᱫᱟᱨᱟᱢ ᱨᱮᱵᱚᱱ ᱵᱟᱰᱟᱭ ᱧᱟᱢ ᱫᱟᱲᱮᱭᱟᱜᱼᱟ᱾ ᱡᱟᱦᱟᱸ ᱫᱚ ᱢᱤᱫᱴᱟᱝ ᱱᱟᱣᱟ, ᱢᱤᱫᱴᱟᱝ ᱪᱤᱠᱟᱹ, ᱢᱤᱫᱴᱟᱝ ᱡᱤᱣᱤ ᱧᱟᱢ ᱞᱮᱠᱟ ᱡᱟᱦᱟᱸ ᱫᱚ ᱱᱚᱣᱟ ᱯᱨᱚᱠᱟᱥ ᱠᱟᱱᱟ, ᱡᱮᱦᱮᱛᱩ ᱡᱮ ᱚᱠᱚᱭ ᱠᱟᱱᱟ ᱠᱚ ᱚᱡᱳᱜᱽᱜᱚ, ᱦᱮᱸ ᱥᱮ? ᱱᱚᱣᱟ ᱞᱮᱠᱟᱛᱮ ᱮᱨᱯᱚᱨ ᱟᱭᱤᱱᱤ ᱯᱨᱚᱠᱨᱤᱭᱟ ᱞᱮᱠᱟᱛᱮ ᱚᱠᱟ ᱞᱮᱠᱟᱛᱮ ᱡᱟᱦᱟᱸᱭ ᱡᱳᱜᱽᱜᱚ ᱠᱟᱱᱟ ᱠᱚ ᱩᱱᱠᱩᱣᱟᱜ ᱪᱟᱹᱠᱨᱤ ᱚᱠᱟᱛᱮ ᱨᱩᱣᱟᱹᱲᱟ ᱥᱮ ᱵᱟᱝ ᱨᱩᱣᱟᱹᱲᱟ, ᱠᱤᱱᱛᱩ ᱚᱱᱟ ᱫᱚ ᱯᱚᱨᱚᱵᱚᱨᱛᱤ ᱨᱮᱵᱚᱱ ᱵᱟᱰᱟᱭ ᱧᱟᱢ ᱫᱟᱲᱮᱭᱟᱜᱼᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱱᱚᱣᱟ ᱜᱮ ᱛᱟᱦᱮᱸ ᱠᱟᱱᱟ ᱛᱮᱦᱮᱧᱟᱜ ᱵᱷᱤᱰᱤᱭᱳ ᱨᱮᱱᱟᱜ ᱴᱚᱯᱤᱠ ᱫᱚ, ᱦᱮᱸ ᱥᱮ?